ᱯᱳᱭᱞᱳ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱟᱹᱰᱤ ᱫᱟᱭᱟ ᱢᱟᱭᱟ ᱵᱷᱤᱰᱤᱭᱳ ᱠᱟᱱᱟ ᱱᱟᱦᱟᱜ, ᱟᱹᱰᱤ ᱵᱟᱰᱟᱭ ᱡᱚᱝ ᱨᱮᱱᱟᱜ ᱵᱷᱤᱰᱤᱭᱳ ᱠᱟᱱᱟ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱟᱵᱚ ᱥᱟᱱᱛᱟᱲ ᱡᱟᱹᱛᱤ ᱛᱮᱦᱮᱧ ᱠᱚ ᱱᱟᱦᱟᱪᱟᱨ ᱦᱚᱪᱚᱜ ᱠᱟᱱ ᱛᱟᱵᱚᱱᱟ ᱢᱩᱥᱞᱟᱹ ᱠᱚᱴᱷᱮᱱ, ᱚᱱᱟ ᱤᱫᱤ ᱠᱟᱛᱮ ᱱᱟᱦᱟᱜ ᱛᱮᱦᱮᱧ ᱢᱤᱫ ᱱᱟᱣᱟ ᱵᱷᱤᱰᱤᱭᱳ ᱱᱟᱦᱟᱜ ᱤᱧ ᱟᱹᱜᱩᱭᱮᱫ ᱛᱟᱵᱚᱱᱟ᱾ ᱛᱚ ᱛᱮᱦᱮᱧ ᱡᱟᱦᱟᱸ ᱵᱷᱤᱰᱤᱭᱳ ᱱᱟᱦᱟᱜ ᱤᱧ ᱟᱹᱜᱩ ᱥᱚᱫᱚᱨ ᱠᱟᱜᱼᱟ, ᱚᱱᱟ ᱵᱷᱤᱰᱤᱭᱳ ᱫᱚ ᱦᱩᱭᱩᱜ ᱠᱟᱱᱟ ᱟᱵᱚ ᱩᱛᱛᱚᱨ ᱫᱤᱱᱟᱡᱽᱯᱩᱨ ᱨᱮ ᱡᱟᱦᱟᱸ ᱥᱟᱱᱛᱟᱲ ᱢᱮᱱᱟᱜ ᱠᱚᱣᱟ, ᱚᱱᱟ ᱪᱚᱯᱨᱟ ᱵᱞᱚᱠ ᱵᱟ ᱪᱚᱯᱨᱟ ᱛᱷᱟᱱᱟ ᱮᱞᱟᱠᱟ ᱨᱮᱱᱟᱜ ᱠᱟᱱᱟ ᱱᱟᱦᱟᱜ ᱱᱚᱣᱟ ᱫᱚ᱾ ᱚᱸᱰᱮ ᱫᱚ ᱟᱢᱵᱟᱲᱤ ᱥᱮ ᱞᱚᱫᱷᱟᱵᱟᱲᱤ ᱢᱮᱱᱛᱮ ᱢᱤᱫᱴᱤᱡ ᱮᱞᱟᱠᱟ ᱢᱮᱱᱟᱜᱼᱟ, ᱚᱸᱰᱮ ᱫᱚ ᱱᱟᱦᱟᱜ ᱥᱟᱱᱛᱟᱲ ᱠᱚ ᱢᱮᱱᱟᱜ ᱠᱚ ᱛᱟᱵᱚᱱᱟ᱾ ᱛᱚ ᱚᱱᱟ ᱮᱞᱟᱠᱟ ᱨᱮᱫᱚ ᱢᱤᱫᱴᱤᱡ ᱪᱟ ᱵᱟᱜᱟᱱ ᱢᱮᱱᱟᱜᱼᱟ᱾ ᱪᱟ ᱵᱟᱜᱟᱱ ᱨᱮᱫᱚ ᱩᱱᱠᱩ ᱟᱵᱚᱨᱮᱱ ᱥᱟᱱᱛᱟᱲ ᱵᱚᱭᱦᱟ ᱠᱚᱫᱚ ᱱᱟᱦᱟᱜ ᱚᱸᱰᱮ ᱠᱚ ᱠᱟᱹᱢᱤ ᱵᱟᱲᱟᱭ ᱛᱟᱵᱚᱱᱟ᱾ ᱟᱫᱚ ᱩᱱᱠᱩ ᱫᱚ ᱚᱱᱟ ᱪᱟ ᱵᱟᱜᱟᱱ ᱨᱮᱫᱚ ᱢᱤᱫᱴᱤᱡ ᱠᱳᱢᱯᱟᱱᱤ ᱢᱮᱱᱟᱭᱟ, ᱚᱱᱟ ᱠᱳᱢᱯᱟᱱᱤ ᱨᱮᱫᱚ ᱱᱟᱦᱟᱜ ᱩᱱᱤ ᱚᱱᱟ ᱪᱟ ᱵᱟᱜᱟᱱ ᱠᱳᱢᱯᱟᱱᱤ ᱪᱟᱹᱞᱩᱭᱟ᱾ ᱛᱚ ᱚᱱᱮ ᱚᱱᱠᱟᱱ ᱡᱟᱭᱜᱟ ᱨᱮᱜᱮ ᱱᱟᱦᱟᱜ ᱟᱨᱦᱚᱸ ᱱᱚᱝᱠᱟᱱ, ᱢᱟᱱᱮ ᱚᱱᱟ ᱡᱟᱭᱜᱟ ᱢᱤᱫᱴᱤᱡ ᱱᱚᱝᱠᱟᱱ ᱡᱟᱭᱜᱟ ᱠᱟᱱᱟ, ᱠᱤᱪᱷᱤ ᱫᱚ ᱩᱱᱠᱩ ᱦᱚᱲᱟᱜ ᱡᱚᱢᱤ ᱯᱚᱴᱟ ᱢᱮᱱᱟᱜᱼᱟ, ᱠᱤᱪᱷᱤ ᱦᱚᱲᱟᱜ ᱫᱚ ᱦᱚᱭᱛᱳ ᱠᱤᱪᱷᱩ ᱵᱟᱹᱪᱩᱜ ᱟᱹᱱᱤᱡ᱾ ᱛᱚ ᱱᱚᱜᱼᱚ ᱱᱚᱝᱠᱟ ᱤᱫᱤ ᱠᱟᱛᱮᱫ ᱠᱟᱱᱟ, ᱠᱤᱪᱷᱤ ᱡᱚᱢᱤ ᱢᱟᱯᱷᱤᱭᱟ, ᱢᱟᱱᱮ ᱦᱟᱥᱟ ᱢᱟᱯᱷᱤᱭᱟ ᱱᱟᱦᱟᱜ ᱢᱮᱱᱟᱜ ᱠᱚᱣᱟ᱾ ᱛᱚ ᱢᱟᱱᱮ ᱟᱠᱚᱣᱟᱜ ᱚᱸᱰᱮ ᱵᱤᱡᱽᱱᱮᱥ ᱪᱟᱹᱞᱩᱭ ᱞᱟᱹᱜᱤᱫ ᱛᱮ, ᱢᱤᱱᱥ ᱩᱱᱠᱩ ᱢᱩᱥᱞᱟᱹ ᱠᱚᱣᱟᱜ ᱱᱟᱦᱟᱜ ᱚᱸᱰᱮ ᱟᱠᱚᱣᱟᱜ ᱵᱤᱡᱽᱱᱮᱥ ᱪᱟᱹᱞᱩᱭ ᱞᱟᱹᱜᱤᱫ ᱛᱮ, ᱚᱱᱟ ᱠᱚᱨᱮ ᱡᱟᱦᱟᱸ ᱟᱵᱚ ᱥᱟᱱᱛᱟᱲ ᱠᱚ ᱱᱟᱦᱟᱜ ᱠᱚ ᱚᱲᱟᱜ ᱟᱠᱟᱱ ᱛᱟᱵᱚᱱ ᱫᱚ ᱱᱟᱦᱟᱜ, ᱢᱮᱱᱟᱜ ᱠᱚ ᱛᱟᱵᱚᱱ ᱫᱚ ᱱᱟᱦᱟᱜ, ᱦᱮᱡ ᱢᱟᱱᱮ ᱚᱸᱰᱮ ᱱᱟᱦᱟᱜ ᱠᱚ ᱵᱟᱥᱟ ᱟᱠᱟᱱ ᱫᱚ ᱱᱟᱦᱟᱜ, ᱩᱱᱠᱩ ᱚᱸᱰᱮ ᱠᱷᱚᱱ ᱠᱚ ᱞᱟᱜᱟ ᱥᱟᱦᱟ ᱠᱚᱣᱟ᱾ ᱞᱟᱜᱟ ᱥᱟᱦᱟ ᱠᱚᱛᱮ ᱠᱚ ᱟᱫᱚ ᱱᱟᱦᱟᱜ ᱚᱸᱰᱮ ᱟᱠᱚ ᱠᱚ ᱟᱠᱚᱣᱟᱜ ᱢᱤᱫᱴᱤᱡ ᱠᱳᱢᱯᱟᱱᱤ ᱢᱤᱫᱴᱤᱡ ᱠᱚ ᱪᱟᱹᱞᱩᱭᱟ, ᱢᱟᱱᱮ ᱚᱱᱟ ᱦᱟᱥᱟ ᱠᱚ ᱟᱠᱚ ᱠᱚ ᱡᱚᱵᱚᱨ ᱫᱚᱠᱷᱚᱞ ᱠᱚ ᱦᱟᱛᱟᱣᱟ ᱱᱟᱦᱟᱜ᱾ ᱛᱚ ᱚᱱᱟ ᱨᱮᱱᱟᱜ ᱠᱟᱨᱚᱱ ᱦᱩᱭᱩᱜ ᱠᱟᱱᱟ ᱟᱨᱦᱚᱸ, ᱛᱚ ᱚᱸᱰᱮ ᱢᱤᱫᱴᱟᱝ ᱠᱟᱛᱷᱟ ᱛᱤᱸᱜᱩᱱ ᱠᱟᱱᱟ ᱡᱮ ᱟᱵᱚ ᱥᱟᱱᱛᱟᱲ ᱠᱚ ᱛᱟᱞᱟᱨᱮ ᱚᱸᱰᱮ ᱢᱤᱫᱴᱟᱝ ᱱᱟᱦᱟᱜ ᱢᱮᱱᱟᱭ ᱛᱟᱵᱚᱱᱟ, ᱡᱟᱦᱟᱸ ᱟᱵᱚᱣᱟᱜ ᱢᱤᱫᱴᱤᱡ ᱥᱚᱝᱜᱚᱴᱷᱚᱱ ᱠᱚ ᱪᱟᱹᱞᱩᱭᱮᱫᱼᱟ ᱱᱟᱦᱟᱜ, ᱚᱸᱰᱮ ᱫᱚ ᱦᱩᱭᱩᱜ ᱠᱟᱱᱟ ᱥᱮᱸᱜᱮᱞ ᱚᱵᱷᱤᱡᱟᱱ ᱱᱟᱦᱟᱜ᱾ ᱛᱚ ᱥᱮᱸᱜᱮᱞ ᱚᱵᱷᱤᱡᱟᱱ ᱨᱮᱫᱚ ᱱᱟᱦᱟᱜ, ᱛᱚ ᱚᱸᱰᱮ ᱪᱤᱞᱤ ᱢᱳᱦᱚᱱ ᱦᱟᱸᱥᱫᱟ ᱢᱤᱫᱴᱤᱡ ᱱᱟᱦᱟᱜ ᱮ ᱪᱟᱹᱞᱩᱭᱮᱫ, ᱢᱳᱦᱚᱱ ᱦᱟᱸᱥᱫᱟ ᱱᱟᱦᱟᱜ᱾ ᱛᱚ ᱩᱱᱤ ᱜᱮ, ᱛᱚ ᱱᱤᱛᱚᱜ ᱫᱚ ᱱᱟᱦᱟᱜ ᱟᱵᱚ ᱥᱟᱱᱛᱟᱲ ᱠᱚ ᱱᱚᱝᱠᱟ ᱟᱠᱟᱫ ᱠᱚᱣᱟ, ᱛᱚ ᱟᱡᱟᱜ ᱯᱷᱟᱭᱫᱟ ᱞᱟᱹᱜᱤᱫ ᱛᱮ ᱩᱱᱤ ᱫᱚ ᱩᱱᱠᱩ ᱢᱩᱥᱞᱟᱹ ᱠᱚ ᱴᱷᱮᱱ ᱠᱷᱚᱱ 70 ᱞᱟᱠᱷ ᱦᱟᱡᱟᱨ ᱴᱟᱠᱟᱭ ᱦᱟᱛᱟᱣ ᱟᱠᱟᱫᱼᱟ᱾ ᱚᱱᱟ ᱢᱩᱥᱞᱟᱹ ᱠᱚ ᱥᱟᱞᱟᱜ ᱜᱟᱛᱮ ᱠᱟᱛᱮᱫ, ᱢᱟᱱᱮ ᱩᱱᱠᱩ ᱡᱟᱦᱟᱸᱭ ᱜᱮ ᱱᱟᱦᱟᱜ ᱩᱱᱠᱩ ᱢᱟᱯᱷᱤᱭᱟ ᱠᱚ ᱥᱟᱞᱟᱜ ᱜᱟᱛᱮ ᱠᱟᱛᱮᱫ, ᱟᱫᱚ ᱩᱱᱠᱩ ᱥᱟᱱᱛᱟᱲ ᱠᱚᱫᱚ ᱱᱟᱦᱟᱜ ᱚᱸᱰᱮ ᱠᱷᱚᱱ ᱠᱚ ᱞᱟᱜᱟ ᱥᱟᱦᱟᱭᱮᱫ ᱠᱚᱣᱟ ᱱᱟᱦᱟᱜ᱾ ᱮᱢᱱᱤ ᱛᱮᱢᱱᱤ ᱞᱟᱜᱟ ᱫᱚ ᱵᱟᱝᱟ, ᱚᱸᱰᱮ ᱫᱚ ᱱᱟᱦᱟᱜ ᱱᱚᱝᱠᱟ ᱠᱚ ᱞᱟᱜᱟᱭᱮᱫ ᱠᱚᱣᱟ, ᱯᱩᱨᱟᱹ ᱵᱟᱱᱫᱩᱠ ᱠᱚ ᱟᱹᱜᱩ ᱟᱠᱟᱫ, ᱢᱟᱨᱟᱝ ᱢᱟᱨᱟᱝ ᱵᱟᱱᱫᱩᱠ ᱯᱤᱥᱛᱚᱞ ᱠᱚ ᱟᱹᱜᱩ ᱠᱟᱛᱮᱫ ᱱᱟᱦᱟᱜ ᱩᱱᱠᱩ ᱫᱚᱠᱚ ᱞᱟᱜᱟᱭᱮᱫ ᱠᱚᱣᱟ, ᱢᱟᱱᱮ ᱯᱩᱨᱟᱹ ᱠᱚ ᱯᱷᱟᱭᱨᱤᱝ ᱟᱠᱟᱫ ᱠᱚᱣᱟ ᱱᱟᱦᱟᱜ᱾ ᱛᱟᱨᱯᱚᱨᱮ ᱯᱩᱨᱟᱹ ᱠᱚ ᱵᱟᱡᱟᱣ ᱟᱠᱟᱫ ᱠᱚᱣᱟ, ᱡᱟᱸᱜᱟ ᱠᱚᱨᱮ, ᱞᱟᱡ ᱠᱚᱨᱮ, ᱵᱚᱦᱚᱜ ᱠᱚᱨᱮ, ᱱᱚᱝᱠᱟ ᱠᱚ ᱯᱩᱨᱟᱹ ᱠᱚ ᱵᱟᱡᱟᱣ ᱟᱠᱟᱱᱟ᱾ ᱛᱚ ᱚᱸᱰᱮ ᱟᱨᱦᱚᱸ ᱱᱚᱝᱠᱟ ᱠᱟᱛᱷᱟ ᱛᱤᱸᱜᱩ ᱟᱠᱟᱱᱟ, ᱛᱚ ᱚᱸᱰᱮ ᱫᱚ ᱱᱟᱦᱟᱜ ᱯᱩᱞᱤᱥ ᱯᱨᱚᱴᱮᱠᱥᱚᱱ, ᱡᱟᱦᱟᱸᱭ ᱯᱩᱞᱤᱥ ᱥᱚᱝᱥᱛᱷᱟ ᱱᱟᱦᱟᱜ ᱢᱮᱱᱟᱜ ᱠᱚᱣᱟ, ᱯᱩᱞᱤᱥ ᱯᱨᱚᱥᱟᱥᱚᱱ ᱱᱟᱦᱟᱜ ᱢᱮᱱᱟᱜ ᱠᱚᱣᱟ, ᱛᱚ ᱩᱱᱠᱩ ᱛᱟᱦᱮᱱ ᱛᱩᱞᱩᱡ ᱜᱮ ᱚᱱᱟ ᱫᱚ ᱦᱩᱭᱩᱜ ᱠᱟᱱᱟ᱾ ᱛᱚ ᱯᱩᱞᱤᱥ ᱠᱚᱫᱚ ᱩᱱᱠᱩ ᱠᱚ ᱧᱮᱞᱮᱫ ᱠᱚ ᱨᱮᱦᱚᱸ ᱪᱮᱫ ᱦᱚᱸ ᱵᱟᱠᱚ ᱢᱮᱛᱟ ᱠᱚ ᱠᱟᱱᱟ, ᱠᱚᱭᱚᱜ ᱡᱚᱝ ᱠᱟᱱᱟ ᱠᱚ ᱟᱨ ᱵᱟᱝᱠᱚ ᱫᱟᱹᱲ ᱡᱚᱝ ᱠᱟᱱᱟ ᱠᱚ᱾ ᱩᱱᱠᱩ ᱯᱩᱞᱤᱥ ᱠᱚᱫᱚ ᱠᱚ ᱥᱟᱦᱟᱜ ᱠᱟᱱᱟ, ᱩᱱᱠᱩ ᱫᱚ ᱚᱸᱰᱮ ᱪᱮᱫ ᱦᱚᱸ ᱵᱟᱝᱠᱚ ᱪᱤᱠᱟᱹᱭᱟ, ᱡᱮ ᱚᱸᱰᱮ ᱠᱚ ᱛᱟᱯᱟᱢ ᱠᱟᱱᱟ, ᱚᱲᱟᱜ ᱠᱚᱠᱚ ᱟᱛᱟᱨᱟᱜ ᱠᱟᱱ ᱛᱟᱠᱚᱣᱟ᱾ ᱚᱱᱟ ᱜᱷᱚᱴᱚᱱᱟ ᱫᱚ ᱱᱟᱦᱟᱜ ᱮᱛᱚᱦᱚᱵ ᱞᱮᱱᱟ 8ᱴᱟ 9ᱴᱟ ᱠᱚᱨᱮ ᱠᱷᱚᱱ ᱮᱛᱚᱦᱚᱵ ᱟᱠᱟᱱᱟ᱾ ᱛᱚ ᱩᱱᱠᱩ ᱯᱩᱞᱤᱥ ᱯᱨᱚᱥᱟᱥᱚᱱ ᱠᱚ ᱛᱟᱦᱮᱱ ᱛᱩᱞᱩᱡ ᱜᱮ ᱚᱸᱰᱮ ᱫᱚ ᱱᱟᱦᱟᱜ ᱚᱱᱟ ᱜᱩᱞᱤ ᱠᱟᱱᱰᱚ ᱠᱚᱫᱚ ᱱᱟᱦᱟᱜ ᱡᱟᱦᱟᱸ ᱦᱩᱭ ᱠᱟᱱᱟ᱾ ᱟᱨ ᱢᱟᱱᱮ ᱟᱹᱰᱤ, ᱢᱟᱱᱮ ᱩᱱᱠᱩ ᱥᱟᱱᱛᱟᱲ ᱠᱚᱠᱚ ᱞᱟᱜᱟᱭᱮᱫ ᱠᱚᱣᱟ ᱱᱟᱦᱟᱜ, ᱢᱟᱱᱮ ᱞᱟᱜᱟ ᱥᱟᱦᱟ ᱠᱚᱣᱟ ᱠᱚ᱾ ᱛᱚ ᱚᱸᱰᱮ ᱫᱚ ᱱᱟᱦᱟᱜ ᱟᱵᱚ ᱥᱟᱱᱛᱟᱲ ᱵᱚᱭᱦᱟ ᱦᱚᱸ ᱥᱟᱢᱤᱞ ᱢᱮᱱᱟᱜ ᱠᱚᱣᱟ᱾ ᱩᱱᱠᱩ ᱫᱚ ᱟᱠᱚᱣᱟᱜ ᱯᱷᱟᱭᱫᱟ ᱞᱟᱹᱜᱤᱫ ᱛᱮ ᱟᱠᱚᱣᱟᱜ ᱯᱚᱠᱮᱴ ᱠᱚ ᱞᱚᱞᱚ ᱟᱠᱟᱫᱼᱟ᱾ ᱩᱱᱠᱩ ᱡᱟᱦᱟᱸ ᱯᱷᱚᱲᱚ ᱨᱮᱠᱤ ᱠᱚ ᱢᱩᱥᱞᱟᱹ ᱠᱚᱴᱷᱮᱱ ᱠᱷᱚᱱᱟᱜ ᱟᱠᱚᱣᱟᱜ ᱢᱟᱱᱮ ᱯᱩᱭᱥᱟᱹ ᱠᱚ ᱦᱟᱛᱟᱣ ᱟᱠᱟᱫᱼᱟ᱾ ᱛᱚ ᱡᱟᱦᱟᱸᱭ ᱦᱚᱸ ᱮᱢᱱᱤ ᱢᱟ ᱚᱸᱰᱮ ᱵᱚᱞᱚ ᱞᱟᱹᱜᱤᱫ ᱢᱟ ᱵᱟᱭ ᱥᱟᱦᱚᱥᱟ᱾ ᱛᱚ ᱚᱱᱟ ᱠᱚᱨᱮᱱ ᱦᱚᱲ ᱠᱚᱠᱚ ᱢᱟᱱᱮ ᱟᱹᱠᱷᱨᱤᱧ ᱪᱟᱵᱟ ᱟᱠᱟᱱᱟ ᱠᱚ, ᱟᱵᱚ ᱥᱟᱱᱛᱟᱲ ᱵᱚᱭᱦᱟ ᱠᱚ ᱟᱹᱠᱷᱨᱤᱧ ᱪᱟᱵᱟ ᱟᱠᱟᱱ ᱛᱮᱠᱚ ᱚᱸᱰᱮᱱ ᱠᱚ ᱟᱵᱚ ᱥᱟᱱᱛᱟᱲ ᱵᱚᱭᱦᱟ ᱠᱚᱜᱮ ᱠᱚ, ᱩᱱᱠᱩ ᱠᱚᱜᱮ ᱦᱮᱡ ᱠᱟᱛᱮ ᱢᱩᱥᱞᱟᱹ ᱠᱚ ᱥᱟᱞᱟᱜ ᱢᱮᱥᱟ ᱠᱟᱛᱮ ᱦᱮᱡ ᱠᱟᱛᱮ ᱩᱱᱠᱩ ᱠᱚᱫᱮ ᱜᱮ ᱦᱟᱸᱜ ᱠᱚ ᱵᱟᱱᱫᱩᱠ ᱛᱮᱠᱚ ᱡᱚᱥ ᱟᱠᱟᱫ ᱠᱚᱣᱟ, ᱵᱟᱱᱫᱩᱠ ᱛᱮᱠᱚ ᱜᱩᱞᱤ ᱟᱠᱟᱫ ᱠᱚᱣᱟ, ᱯᱩᱨᱟᱹ ᱠᱚ ᱡᱚᱠᱷᱚᱢ ᱟᱠᱟᱫ ᱠᱚᱣᱟ᱾ ᱢᱟᱱᱮ ᱨᱤᱯᱳᱨᱴ ᱵᱟᱲᱟᱭᱚᱜ ᱠᱟᱱᱟ 12-15 ᱦᱚᱲ ᱠᱚ ᱡᱚᱥ ᱟᱠᱟᱫ ᱠᱚᱣᱟ, ᱜᱩᱞᱤ ᱵᱟᱡᱟᱣ ᱟᱠᱟᱫ ᱠᱚᱣᱟ, ᱟᱨ ᱯᱩᱱ ᱦᱚᱲ ᱫᱚ ᱱᱟᱦᱟᱜ ᱯᱩᱨᱟᱹ ᱠᱚ ᱡᱚᱠᱷᱚᱢ ᱩᱛᱟᱹᱨ ᱟᱠᱟᱱᱟ᱾ ᱟᱫᱚ ᱩᱱᱠᱩ ᱡᱟᱦᱟᱸᱭ ᱠᱚ ᱵᱟᱡᱟᱣ ᱟᱠᱟᱱ ᱫᱚ ᱱᱟᱦᱟᱜ, ᱩᱱᱠᱩ ᱫᱚ ᱱᱟᱦᱟᱜ ᱯᱩᱨᱟᱹ ᱦᱚᱥᱯᱤᱴᱟᱞ ᱠᱚ ᱤᱫᱤ ᱟᱠᱟᱫ ᱠᱚᱣᱟ᱾ ᱛᱚ ᱱᱚᱰᱮ ᱠᱷᱚᱱ ᱵᱟᱲᱟᱭᱚᱜ ᱠᱟᱱᱟ ᱩᱱᱠᱩ ᱫᱚ ᱟᱹᱰᱤ ᱢᱟᱨᱟᱝ ᱢᱟᱯᱷᱤᱭᱟ ᱠᱟᱱᱟ ᱠᱚ, ᱢᱟᱱᱮ ᱦᱟᱥᱟ ᱢᱟᱯᱷᱤᱭᱟ ᱠᱟᱱᱟ ᱠᱚ, ᱢᱟᱱᱮ ᱟᱹᱰᱤ ᱢᱟᱨᱟᱝ ᱢᱟᱨᱟᱝ ᱦᱚᱲ ᱠᱟᱱᱟ ᱠᱚ ᱩᱱᱠᱩ ᱫᱚ ᱱᱟᱦᱟᱜ᱾ ᱢᱟᱯᱷᱤᱭᱟ ᱢᱟᱱᱮ ᱟᱹᱰᱤ ᱢᱟᱨᱟᱝ ᱢᱟᱯᱷᱤᱭᱟ ᱠᱟᱱᱟ ᱠᱚ, ᱢᱟᱱᱮ ᱡᱟᱦᱟᱸ ᱠᱚ ᱢᱮᱛᱟᱜ ᱠᱟᱱᱟ ᱩᱱᱠᱩ ᱯᱩᱞᱤᱥ ᱠᱚ ᱦᱟᱛ ᱟᱠᱟᱫ ᱠᱚᱣᱟ᱾ ᱩᱱᱠᱩ ᱯᱩᱞᱤᱥ ᱦᱚᱸ ᱪᱮᱫ ᱦᱚᱸ ᱵᱟᱠᱚ ᱢᱮᱱ ᱫᱟᱲᱮᱭᱟᱜ ᱠᱟᱱᱟ, ᱡᱟᱦᱟᱸ ᱯᱷᱚᱲᱚ ᱨᱮᱠᱚ ᱚᱸᱰᱮ ᱟᱠᱚ ᱠᱚ ᱨᱟᱡᱽᱱᱤᱛᱤᱭᱮᱫᱼᱟ ᱠᱚ᱾ ᱟᱨ ᱟᱵᱚ ᱡᱮ ᱥᱟᱱᱛᱟᱲ ᱨᱮ ᱡᱟᱦᱟᱸᱭ ᱢᱮᱱᱟᱜ ᱠᱚ ᱛᱟᱵᱚᱱᱟ ᱩᱱᱠᱩ ᱥᱮᱸᱜᱮᱞ ᱚᱵᱷᱤᱡᱟᱱ ᱠᱚ ᱱᱟᱦᱟᱜ ᱠᱚ ᱡᱟᱦᱟᱸ ᱥᱚᱝᱜᱚᱴᱷᱚᱱ ᱠᱚ ᱪᱟᱹᱞᱩᱭᱮᱫ ᱫᱚ, ᱩᱱᱠᱩ ᱠᱚᱫᱚ ᱠᱚ ᱦᱟᱛ ᱟᱠᱟᱫ ᱠᱚᱣᱟ, ᱢᱟᱱᱮ ᱩᱱᱠᱩ ᱠᱚ ᱠᱤᱨᱤᱧ ᱟᱠᱟᱫ ᱠᱚᱣᱟ᱾ ᱟᱵᱚ ᱱᱚᱜᱼᱚ ᱱᱚᱝᱠᱟ ᱜᱮ ᱥᱟᱶᱛᱟ ᱨᱮ ᱟᱹᱰᱤᱜᱟᱱ ᱠᱷᱮᱛᱨᱚ ᱨᱮᱜᱮ ᱜᱚᱴᱟ ᱫᱩᱱᱤᱭᱟᱹ ᱜᱮ ᱥᱟᱶᱛᱟ ᱞᱟᱹᱜᱤᱫ ᱜᱮ ᱠᱟᱹᱢᱤ ᱫᱚᱠᱚ ᱞᱟᱹᱭᱟ, ᱠᱤᱱᱛᱩ ᱩᱥᱩᱞᱤ ᱫᱚ ᱩᱱᱠᱩ ᱢᱟᱱᱮ ᱠᱚ ᱠᱤᱨᱤᱧ ᱦᱚᱪᱚ ᱞᱮᱱᱠᱷᱟᱱ ᱜᱮ ᱟᱫᱚ ᱱᱚᱜᱼᱚ ᱱᱚᱝᱠᱟ ᱟᱠᱚ ᱩᱞᱴᱟᱹ ᱟᱫᱚ ᱱᱤᱡᱮᱨ ᱯᱷᱟᱭᱫᱟ ᱞᱟᱹᱜᱤᱫ, ᱱᱤᱡᱮᱨᱟᱜ ᱢᱟᱱᱮ ᱱᱤᱡᱮ ᱜᱮ ᱪᱮᱛᱟᱱ ᱥᱮᱫ ᱨᱟᱠᱟᱵ ᱞᱟᱹᱜᱤᱫ ᱟᱫᱚ ᱱᱚᱜᱼᱚ ᱱᱚᱝᱠᱟ ᱠᱚ ᱠᱟᱹᱢᱤᱭᱟ᱾ ᱦᱚᱲ ᱫᱚᱠᱚ ᱡᱟᱦᱟᱸᱭᱮᱱ ᱜᱮ, ᱟᱡᱟᱜ ᱯᱚᱠᱮᱴ ᱛᱮ ᱞᱚᱞᱚ ᱞᱮᱱᱠᱷᱟᱱ ᱜᱮ ᱟᱡᱟᱜ ᱫᱚ ᱦᱩᱭᱮᱱᱟ᱾ ᱛᱚ ᱱᱚᱜᱼᱚ ᱱᱚᱝᱠᱟᱜ ᱠᱟᱱᱟ ᱟᱵᱚᱣᱟᱜ ᱥᱟᱶᱛᱟ ᱨᱮᱱᱟᱜ ᱢᱟᱱᱮ ᱩᱭᱦᱟᱹᱨ ᱵᱷᱟᱵᱽᱱᱟ᱾ ᱥᱟᱶᱛᱟ ᱨᱮᱱ ᱦᱚᱲ ᱜᱮ ᱱᱚᱜᱼᱚ ᱱᱚᱣᱟ ᱠᱚ ᱩᱭᱦᱟᱹᱨ ᱵᱷᱟᱵᱽᱱᱟᱭᱮᱫ ᱛᱮ ᱛᱮᱦᱮᱧ ᱟᱵᱚ ᱥᱟᱱᱛᱟᱲ ᱠᱚ ᱛᱮᱦᱮᱧ ᱢᱟᱱᱮ ᱱᱚᱜᱼᱚ ᱱᱚᱝᱠᱟ ᱠᱚ ᱱᱟᱦᱟᱪᱟᱨᱮᱫ ᱵᱚᱱᱟ, ᱱᱚᱜᱼᱚ ᱱᱚᱝᱠᱟ ᱠᱚ ᱢᱟᱱᱮ ᱜᱚᱴᱟ ᱠᱚ ᱞᱟᱜᱟ ᱟᱹᱪᱩᱨᱮᱫ ᱵᱚᱱᱟ᱾ ᱚᱸᱰᱮᱱ ᱠᱚ ᱟᱵᱚᱨᱮᱱ ᱥᱟᱱᱛᱟᱲ ᱵᱚᱭᱦᱟ ᱠᱚ ᱠᱚ ᱞᱟᱹᱭ ᱦᱚᱪᱚᱭᱮᱫᱼᱟ, ᱟᱞᱮ ᱫᱚ ᱱᱚᱰᱮ ᱜᱩᱡᱩᱜ ᱫᱷᱟᱹᱵᱤᱡ ᱱᱚᱰᱮ ᱜᱮᱞᱮ ᱛᱟᱦᱮᱱᱟ, ᱪᱮᱫᱟᱜ ᱥᱮ ᱟᱞᱮ ᱫᱚ ᱱᱚᱰᱮ ᱞᱮ ᱵᱟᱥᱤᱱᱫᱟ ᱟᱠᱟᱱᱟ, ᱱᱚᱣᱟ ᱡᱟᱭᱜᱟ ᱵᱟᱹᱜᱤ ᱠᱟᱛᱮᱫ ᱫᱚ ᱵᱟᱞᱮ ᱪᱟᱞᱟᱜᱼᱟ᱾ ᱛᱚ ᱟᱨ ᱠᱚ ᱞᱟᱹᱭ ᱦᱚᱪᱚᱭᱮᱫᱼᱟ ᱡᱮ ᱟᱵᱚ ᱥᱟᱱᱛᱟᱲ ᱨᱮᱱ ᱡᱮᱛᱠᱤ ᱢᱮᱱᱟᱜ ᱠᱚ ᱛᱟᱵᱚᱱᱟ ᱢᱟᱹᱡᱷᱤ ᱯᱟᱨᱜᱟᱱᱟ ᱠᱚ ᱵᱟ ᱡᱟᱦᱟᱸ ᱜᱮ ᱥᱟᱱᱛᱟᱲ ᱨᱮᱱᱟᱜ ᱟᱹᱨᱤᱪᱟᱹᱞᱤ ᱤᱫᱤ ᱠᱟᱛᱮ ᱡᱟᱦᱟᱸ ᱜᱮ ᱟᱵᱚ ᱥᱟᱱᱛᱟᱲ ᱨᱮᱱᱟᱜ ᱥᱚᱦᱚᱡᱳᱜᱽ ᱡᱟᱦᱟᱸ ᱢᱮᱱᱟᱜ ᱛᱟᱵᱚᱱᱟ, ᱚᱱᱟ ᱤᱫᱤ ᱠᱟᱛᱮ ᱠᱚ ᱞᱟᱹᱭ ᱦᱚᱪᱚᱭᱮᱫᱼᱟ ᱡᱮ ᱟᱞᱮ ᱥᱟᱦᱟᱡᱽᱡᱚ ᱞᱮᱯᱮ, ᱪᱮᱫ ᱞᱮᱠᱟ ᱠᱷᱟᱱ ᱟᱞᱮᱭᱟᱜ ᱱᱚᱰᱮ ᱵᱩᱜᱤ ᱦᱩᱭ ᱫᱟᱲᱮᱭᱟᱜᱼᱟ, ᱪᱮᱫ ᱞᱮᱠᱟ ᱠᱷᱟᱱ ᱟᱞᱮ ᱱᱚᱰᱮ ᱞᱮ ᱛᱟᱦᱮᱸ ᱫᱟᱲᱮᱭᱟᱜᱼᱟ, ᱚᱱᱟ ᱠᱚ ᱞᱟᱹᱭ ᱦᱚᱪᱚᱭᱮᱫᱼᱟ᱾ ᱛᱚ ᱤᱧ ᱯᱟᱦᱴᱟ ᱠᱷᱚᱱ ᱱᱤᱭᱟᱹᱜᱤᱧ ᱞᱟᱹᱭ ᱦᱚᱪᱚᱭᱮᱫᱼᱟ, ᱛᱚ ᱟᱵᱚ ᱫᱤᱥᱚᱢ ᱨᱮ ᱡᱟᱦᱟᱸ ᱛᱤᱱᱟᱹᱜ ᱜᱮ ᱥᱟᱱᱛᱟᱲ ᱵᱚᱭᱦᱟ ᱠᱚ ᱢᱮᱱᱟᱜ ᱠᱚ ᱛᱟᱵᱚᱱᱟ, ᱢᱟᱹᱡᱷᱤ ᱯᱟᱨᱜᱟᱱᱟ ᱠᱚ, ᱡᱟᱦᱟᱸ ᱜᱮ ᱟᱵᱚᱱᱟᱜ ᱩᱪᱤᱛ ᱱᱟᱦᱟᱜ ᱪᱮᱫ ᱮ ᱞᱟᱹᱭᱮᱫ ᱛᱟᱵᱚᱱᱟ, ᱚᱱᱟᱜᱮ ᱪᱟᱞᱟᱣ ᱠᱟᱛᱮ ᱟᱵᱚ ᱵᱚᱱ ᱚᱸᱰᱮ ᱵᱚᱱ ᱵᱤᱪᱟᱹᱨ ᱢᱟ ᱟᱨ ᱵᱚᱱ ᱩᱱᱠᱩ ᱢᱟᱱᱮ ᱵᱚᱱ ᱱᱮᱭᱟᱭ ᱵᱚᱱ ᱮᱢᱟ ᱠᱚᱢᱟ, ᱪᱮᱫ ᱞᱮᱠᱟᱨᱮ ᱟᱠᱚ ᱚᱸᱰᱮ ᱠᱚ ᱛᱟᱦᱮᱱᱟ, ᱟᱠᱚ ᱟᱵᱚ ᱥᱟᱱᱛᱟᱲ ᱵᱚᱭᱦᱟ ᱚᱱᱟ ᱮᱞᱟᱠᱟ ᱨᱮᱠᱚ ᱛᱟᱦᱮᱸ ᱫᱟᱲᱮᱭᱟᱜ ᱛᱟᱵᱚᱱᱟ᱾ ᱟᱨ ᱵᱟᱠᱷᱟᱱ ᱜᱮ ᱱᱚᱜᱼᱚ ᱱᱚᱝᱠᱟ ᱜᱮ ᱱᱟᱦᱟᱜ ᱟᱵᱚ ᱡᱟᱦᱟᱸ ᱛᱤᱥ ᱜᱮ ᱱᱚᱜᱼᱚ ᱱᱚᱝᱠᱟ ᱜᱮ ᱢᱩᱥᱞᱟᱹ ᱠᱚ ᱟᱨ ᱵᱟᱝ ᱡᱟᱦᱟᱸᱭ ᱠᱚᱜᱮ ᱱᱟᱦᱟᱜ ᱟᱵᱚ ᱫᱚ ᱡᱩᱫᱤ ᱟᱵᱚ ᱱᱚᱣᱟ ᱡᱤᱱᱤᱥ ᱵᱟᱵᱚᱱ ᱩᱭᱦᱟᱹᱨ ᱧᱟᱢᱟ, ᱱᱚᱜᱼᱚ ᱱᱚᱝᱠᱟ ᱜᱮ ᱟᱵᱚ ᱫᱚ ᱡᱟᱦᱟᱸ ᱛᱤᱥ ᱞᱟᱜᱟ ᱨᱮᱜᱮ ᱠᱚ ᱫᱚᱦᱚ ᱵᱚᱱᱟ᱾ ᱛᱚ ᱚᱱᱟ ᱤᱫᱤ ᱠᱟᱛᱮᱫ ᱜᱮ ᱟᱵᱚ ᱥᱟᱱᱛᱟᱲ ᱵᱚᱭᱦᱟ ᱠᱚ ᱪᱮᱸᱜᱷᱟᱜ ᱛᱟᱵᱚᱱ ᱯᱮ᱾ ᱟᱵᱚ ᱪᱮᱛᱟᱱ ᱨᱮ ᱟᱹᱰᱤ ᱵᱟᱹᱲᱤᱡ ᱦᱩᱭᱩᱜ ᱠᱟᱱᱟ, ᱵᱟᱹᱲᱤᱡ ᱱᱟᱦᱟᱪᱟᱨ ᱦᱩᱭᱩᱜ ᱠᱟᱱᱟ᱾ ᱛᱚ ᱚᱱᱟ ᱤᱫᱤ ᱠᱟᱛᱮᱫ ᱜᱮ ᱱᱟᱦᱟᱜ ᱛᱮᱦᱮᱧ ᱱᱚᱣᱟ ᱵᱷᱤᱰᱤᱭᱳ ᱫᱚᱧ ᱞᱟᱹᱭ ᱥᱚᱫᱚᱨᱮᱜᱼᱟ᱾ ᱡᱟᱦᱟᱸ ᱱᱟᱦᱟᱜ ᱵᱷᱤᱰᱤᱭᱳ ᱱᱟᱦᱟᱜ ᱟᱹᱞᱤᱧ ᱴᱷᱮᱱ ᱥᱮᱴᱮᱨ ᱟᱠᱟᱱᱟ, ᱚᱱᱟ ᱵᱷᱤᱰᱤᱭᱳ ᱠᱚᱜᱮ ᱵᱚᱱ ᱧᱮᱞ ᱥᱚᱫᱚᱨ ᱞᱮᱜᱮ, ᱚᱸᱰᱮᱱᱟᱜ ᱜᱷᱚᱴᱚᱱᱟ ᱯᱚᱨᱤᱥᱛᱷᱤᱛᱤ ᱪᱮᱫ ᱪᱤᱠᱟᱹ ᱠᱟᱱᱟ᱾ ᱛᱚᱵᱮ ᱴᱷᱤᱠ ᱜᱮᱭᱟ, ᱚᱱᱟ ᱵᱷᱤᱰᱤᱭᱳ ᱜᱮᱵᱚᱱ ᱥᱴᱟᱨᱴ ᱧᱚᱜ ᱠᱟᱜ ᱞᱮᱠᱟ ᱵᱚᱱ ᱧᱮᱞ ᱞᱮᱜᱮ ᱪᱮᱫ ᱱᱟᱦᱟᱜ ᱪᱤᱠᱟᱹ ᱟᱠᱟᱱᱟ ᱚᱸᱰᱮ᱾ ᱮᱸᱜᱟᱛᱮ ᱵᱮᱱᱟᱣ ᱟᱠᱟᱫ ᱵᱷᱤᱰᱤᱭᱳ ᱨᱮᱭᱟᱜ ᱠᱟᱛᱷᱟ ᱪᱮᱫ ᱮᱢ ᱢᱮᱱᱚᱜᱼᱟ? ᱡᱮ ᱡᱮᱦᱮᱛᱩ ᱱᱚᱣᱟ ᱮᱞᱟᱠᱟ ᱨᱮ ᱟᱯᱮ ᱥᱟᱛᱮ ᱠᱚᱱᱴᱟᱠᱴ ᱵᱟᱝ ᱛᱟᱦᱮᱸ ᱠᱟᱱ ᱛᱟᱞᱮᱭᱟ, ᱟᱯᱮ ᱥᱟᱛᱮ ᱡᱳᱜᱟᱡᱳᱜᱽ ᱚᱱᱠᱟ ᱵᱟᱹᱱᱩᱜᱼᱟ, ᱛᱚ ᱛᱟᱦᱞᱮ ᱩᱱᱠᱩ ᱛᱤᱱᱟᱹᱜ ᱜᱟᱱ ᱦᱚᱲ ᱠᱚ ᱛᱟᱦᱮᱸ ᱠᱟᱱᱟ ᱩᱱᱠᱩ? ᱤᱧ ᱫᱚ ᱢᱟᱱᱮ ᱱᱤᱛ ᱫᱚ ᱤᱱᱟᱹᱜ ᱫᱚ ᱵᱟᱹᱧ 50 ᱡᱚᱱ, 60 ᱡᱚᱱ᱾ ᱵᱟᱝ, ᱢᱟᱱᱮ ᱰᱷᱮᱨ ᱜᱮᱭᱟ ᱠᱚ, ᱟᱭᱢᱟ ᱜᱮᱠᱚ ᱦᱮᱡ ᱞᱮᱱᱟ᱾ ᱟᱪᱪᱷᱟ, 50-60 ᱠᱷᱚᱱ ᱵᱮᱥᱤ᱾ ᱦᱮᱸ, ᱢᱟᱱᱮ ᱚᱱᱟ ᱪᱚᱯᱚᱨ ᱨᱮᱠᱚ ᱛᱟᱦᱮᱸ ᱠᱟᱱᱟ, ᱚᱸᱰᱮ ᱠᱷᱚᱡ ᱢᱟᱱᱮ ᱯᱩᱨᱟᱹ ᱞᱟᱢᱵᱮᱫ ᱠᱟᱱᱟ ᱠᱚ ᱚᱛ ᱨᱮ, ᱟᱨ ᱯᱩᱨᱟᱹ ᱯᱷᱟᱭᱨᱤᱝ ᱫᱚᱠᱚ ᱯᱩᱨᱟᱹ᱾ ᱫᱤᱠᱩ ᱠᱚ ᱛᱟᱦᱮᱸ ᱠᱟᱱᱟ ᱥᱮ ᱦᱚᱲ? ᱢᱩᱥᱞᱟᱹ, ᱦᱚᱲ, ᱫᱤᱠᱩ᱾ ᱦᱚᱲ ᱦᱚᱸᱠᱚ ᱛᱟᱦᱮᱸ ᱠᱟᱱᱟ ᱚᱱᱛᱮ? ᱦᱮᱸ, ᱦᱚᱲ ᱦᱚᱸ ᱥᱟᱯᱳᱨᱴ ᱨᱮ ᱢᱮᱱᱟᱜ ᱠᱚᱣᱟ᱾ ᱠᱚᱣᱟ᱾ ᱦᱚᱲ ᱠᱤ ᱚᱱᱟ ᱯᱮ ᱞᱟᱹᱭ ᱫᱟᱲᱮᱭᱟᱜᱼᱟ ᱚᱠᱚᱭ ᱠᱚ ᱠᱟᱱᱟ ᱠᱚ, ᱦᱚᱲ ᱠᱟᱱᱟ ᱠᱚ? ᱦᱮᱸ, ᱞᱟᱹᱭ ᱫᱟᱲᱮᱭᱟᱜᱼᱟ ᱞᱮ᱾ ᱧᱩᱛᱩᱢ ᱞᱟᱹᱭ ᱯᱮᱥᱮ᱾ ᱟᱞᱚᱢ ᱵᱚᱛᱚᱨᱚᱜᱼᱟ, ᱟᱞᱮ ᱢᱮᱱᱟᱜ ᱞᱮᱭᱟ᱾ ᱜᱚᱴᱟ ᱫᱩᱱᱤᱭᱟᱹ ᱨᱮᱱ ᱦᱚᱲ ᱞᱮ ᱦᱮᱡ ᱟᱠᱟᱱᱟ ᱱᱤᱛᱚᱜ ᱫᱚ᱾ ᱦᱚᱯᱚᱱ ᱵᱟᱭ ᱦᱮᱡ ᱠᱟᱱᱟ᱾ ᱡᱚᱠᱷᱚᱱ ᱦᱚᱞᱟ ᱯᱮ ᱢᱮᱱ ᱠᱮᱫᱟ ᱵᱷᱤᱰᱤᱭᱳ ᱨᱮ, ᱚᱱᱟ ᱟᱸᱡᱚᱢ ᱠᱟᱛᱮ ᱚᱱᱮᱢ ᱞᱟᱹᱭ ᱠᱚ ᱧᱩᱛᱩᱢ ᱢᱤᱫᱴᱟᱝ ᱵᱟᱨᱭᱟ᱾ ᱱᱟᱢᱤ ᱠᱤᱥᱠᱩ᱾ ᱱᱟᱢᱤ ᱠᱤᱥᱠᱩ᱾ ᱨᱚᱵᱮᱱ ᱠᱤᱥᱠᱩ᱾ ᱨᱚᱵᱮᱱ ᱠᱤᱥᱠᱩ᱾ ᱟᱢᱤᱱ ᱦᱮᱢᱵᱨᱚᱢ᱾ ᱟᱢᱤᱱ ᱦᱮᱢᱵᱨᱚᱢ᱾ ᱢᱟᱭᱠᱮᱞ ᱦᱮᱢᱵᱨᱚᱢ᱾ ᱢᱟᱭᱠᱮᱞ ᱦᱮᱢᱵᱨᱚᱢ᱾ ᱟᱨ ᱵᱟᱹᱵᱩ, ᱟᱢ ᱟᱨ ᱥᱟᱭᱞᱟ ᱠᱤᱥᱠᱩ᱾ ᱥᱟᱭᱞᱟ ᱠᱤᱥᱠᱩ᱾ ᱦᱮᱸ᱾ ᱟᱨ ᱢᱟᱱᱮ ᱤᱱᱟᱹᱜ ᱧᱩᱛᱩᱢ ᱫᱚ ᱵᱟᱹᱧ ᱵᱟᱰᱟᱭᱟ᱾ ᱟᱪᱪᱷᱟ, ᱟᱪᱪᱷᱟ᱾ ᱦᱮᱸ, ᱢᱟᱭᱠᱮᱞ ᱦᱮᱢᱵᱨᱚᱢ᱾ ᱩᱱᱠᱩ ᱫᱚ ᱚᱠᱟ ᱨᱮᱱ ᱠᱚ? ᱚᱠᱟᱴᱟᱜ ᱢᱟᱭᱠᱮᱞ? ᱚᱠᱟ ᱨᱮᱱ ᱠᱟᱱᱟ? ᱢᱚᱞᱟᱱ ᱨᱮᱱ ᱢᱟᱭᱠᱮᱞ᱾ ᱛᱟᱦᱮᱸ ᱠᱟᱱᱟᱭ? ᱦᱮᱸ᱾ ᱢᱟᱱᱮ ᱩᱱᱠᱩ ᱫᱚ ᱚᱠᱟ ᱨᱮᱱ ᱠᱟᱱᱟ ᱠᱚ? ᱢᱟᱱᱮ ᱱᱤᱭᱟᱹ ᱱᱚᱣᱟ ᱴᱚᱞᱟ ᱨᱮᱦᱚᱸ ᱢᱮᱱᱟᱜ ᱠᱚᱣᱟ? ᱱᱤᱭᱟᱹ ᱴᱚᱞᱟ ᱨᱮᱱ ᱦᱚᱸ, ᱦᱟᱱᱟᱴᱟᱜ ᱴᱚᱞᱟ ᱨᱮᱱ ᱦᱚᱸ ᱢᱤᱞᱟᱹᱣ ᱜᱮᱭᱟ ᱠᱚ᱾ ᱱᱚᱣᱟ ᱟᱛᱳ ᱨᱮᱦᱚᱸ ᱢᱚᱴᱟᱢᱩᱴᱤ ᱛᱟᱦᱞᱮ ᱤᱱᱵᱷᱚᱞᱵᱷ ᱢᱮᱱᱟᱜ ᱠᱚᱣᱟ᱾ ᱦᱮᱸ, ᱢᱟᱱᱮ ᱤᱧ ᱡᱚᱠᱷᱚᱱᱤᱧ ᱦᱤᱡᱩᱜ ᱠᱟᱱᱟ ᱱᱚᱛᱮ, ᱩᱱᱠᱩ ᱦᱚᱸ ᱴᱷᱮᱸᱜᱟ ᱥᱟᱵ ᱠᱟᱛᱮ, ᱡᱮ ᱟᱜ ᱯᱟᱹᱲᱤ ᱥᱟᱵ ᱠᱟᱛᱮ ᱵᱷᱤᱲ ᱵᱷᱤᱲ ᱦᱟᱱᱠᱟ ᱛᱮᱠᱚ ᱫᱟᱹᱲ ᱠᱮᱫᱟ᱾ ᱛᱚᱵᱮ ᱤᱧ ᱵᱟᱵᱟ ᱛᱟᱠᱚᱧ ᱠᱚᱞ ᱟᱫ ᱠᱚᱣᱟ ᱡᱮ ᱱᱚᱸᱰᱮᱱᱤᱡ ᱴᱚᱞᱟ ᱨᱮᱱ ᱦᱚᱸ ᱚᱱᱛᱮ ᱠᱚ ᱫᱟᱹᱲ ᱫᱟ᱾ ᱟᱪᱪᱷᱟ, ᱚᱱᱟ ᱧᱩᱛᱩᱢ ᱠᱚ ᱱᱳᱴ ᱠᱟᱫᱟᱢ, ᱞᱤᱴᱚᱱ ᱫᱟ? ᱪᱮᱫ ᱠᱚ ᱧᱩᱛᱩᱢ ᱮ ᱞᱟᱹᱭ ᱠᱮᱫ? ᱱᱟᱢᱤ ᱠᱤᱥᱠᱩ, ᱨᱚᱢᱮᱱ ᱠᱤᱥᱠᱩ, ᱟᱢᱤᱱ ᱦᱮᱢᱵᱨᱚᱢ, ᱢᱟᱭᱠᱮᱞ ᱦᱮᱢᱵᱨᱚᱢ, ᱥᱚᱧᱡᱚᱭ ᱠᱤᱥᱠᱩ᱾ ᱦᱮᱸ᱾ ᱟᱪᱪᱷᱟ, ᱟᱨ ᱱᱤᱛᱚᱜ ᱚᱠᱚᱭ ᱠᱚ ᱦᱟᱸᱰᱮ ᱢᱮᱱᱟᱜ ᱠᱚ, ᱡᱚᱥ ᱯᱟᱲᱟᱣ ᱟᱠᱟᱱ ᱠᱚ, ᱩᱱᱠᱩ ᱴᱷᱤᱠ ᱴᱷᱟᱠ ᱜᱮ ᱢᱮᱱᱟᱜ ᱠᱚᱣᱟ ᱛᱚ? ᱴᱷᱤᱠ ᱴᱷᱟᱠ ᱫᱚ ᱪᱮᱫ, ᱯᱩᱨᱟᱹ ᱱᱤᱛᱚᱜ ᱠᱚᱭᱮᱠ ᱡᱚᱱ ᱴᱷᱤᱠ ᱴᱷᱟᱠ ᱜᱮᱭᱟ ᱠᱚ, ᱟᱨ ᱪᱟᱨ ᱡᱚᱱ ᱫᱚ ᱯᱩᱨᱟᱹ ᱠᱚ ᱥᱤᱨᱤᱭᱟᱥ ᱜᱮᱭᱟ᱾ Medical college. ᱦᱮᱸ᱾ ᱮᱞᱟᱡᱽ ᱤᱱᱟᱹᱜ ᱢᱚᱡᱽ ᱵᱟᱝ ᱪᱟᱞᱟᱜ ᱠᱟᱱᱟ᱾ ᱩᱱᱠᱩ ᱦᱚᱸ ᱢᱟᱱᱮ ᱢᱮᱰᱤᱠᱮᱞ ᱵᱟᱠᱚ ᱠᱚᱞᱮᱡᱽ ᱤᱞᱟᱡᱽ ᱮᱫ ᱚᱱᱟ ᱠᱚᱣᱟ᱾ ᱱᱟᱢᱵᱟᱨ ᱛᱮ ᱮᱢ ᱯᱮ, ᱤᱧ ᱜᱟᱯᱟ ᱢᱮᱰᱤᱠᱮᱞ ᱠᱚᱞᱮᱡᱽ ᱤᱧ ᱛᱟᱦᱮᱱ ᱠᱟᱱᱟ, ᱤᱧᱟᱹᱜ ᱰᱤᱭᱩᱴᱤ ᱢᱮᱱᱟᱜ ᱛᱤᱧᱟ᱾ ᱟᱪᱪᱷᱟ, ᱚᱸᱰᱮ ᱢᱤᱫᱴᱮᱱ ᱱᱤᱭᱟᱹ ᱞᱟᱦᱟ ᱞᱟᱹᱭᱟᱹᱧ ᱯᱮ᱾ ᱱᱟᱢᱵᱟᱨ ᱛᱮ ᱮᱢ ᱯᱮ᱾ ᱱᱚᱰᱮ ᱡᱟᱦᱟᱸ ᱚᱸᱰᱮ ᱯᱮᱥᱮᱱᱴ ᱢᱮᱱᱟᱜ ᱠᱚᱣᱟ ᱚᱸᱰᱮ, ᱡᱮ ᱱᱤᱛᱚᱜ ᱩᱱᱠᱩᱣᱟᱜ ᱧᱩᱛᱩᱢ᱾ ᱩᱱᱠᱩ ᱠᱚᱣᱟᱜ ᱧᱩᱛᱩᱢ, ᱜᱟᱨᱡᱮᱱᱟᱜ ᱧᱩᱛᱩᱢ, ᱟᱨ ᱪᱤᱠᱟᱹᱛᱮ ᱡᱳᱜᱟᱡᱳᱜᱽ ᱜᱟᱱᱚᱜᱼᱟ? ᱟᱨ ᱩᱱᱠᱩ ᱥᱟᱶ ᱡᱳᱜᱟᱡᱳᱜᱽ ᱨᱮᱭᱟᱜ ᱱᱟᱢᱵᱟᱨ᱾ ᱱᱤᱛᱚᱜ ᱢᱤᱫᱴᱮᱱ ᱯᱩᱱ ᱦᱚᱲᱟᱜ ᱧᱩᱛᱩᱢ ᱚᱵᱚᱥᱛᱷᱟ ᱵᱟᱹᱲᱤᱡ ᱜᱮᱭᱟ ᱛᱚ, ᱦᱮᱸ᱾ ᱥᱤᱞᱤᱜᱩᱲᱤ ᱨᱮ ᱢᱮᱱᱟᱜ ᱠᱚᱣᱟ᱾ ᱦᱮᱸ᱾ ᱡᱟᱭᱦᱳᱠ, ᱩᱱᱠᱩᱣᱟᱜ ᱧᱩᱛᱩᱢ ᱞᱟᱹᱭ ᱯᱮ᱾ ᱥᱚᱢᱟᱭ ᱢᱟᱨᱰᱤ᱾ ᱦᱟᱯᱮ ᱢᱤᱫ ᱥᱚᱢᱟᱭ ᱢᱟᱨᱰᱤ᱾ ᱩᱱᱤ ᱟᱡ ᱵᱟᱵᱟᱣᱟᱜ ᱧᱩᱛᱩᱢ ᱫᱚ ᱱᱟᱨᱟᱭᱚᱱ ᱢᱟᱨᱰᱤ᱾ ᱱᱟᱨᱟᱭᱚᱱ ᱢᱟᱨᱰᱤ᱾ ᱦᱮᱸ᱾ ᱱᱟᱨᱟᱭᱚᱱ ᱢᱟᱨᱰᱤ ᱟᱨ ᱥᱚᱧᱡᱚᱭ ᱦᱟᱸᱥᱫᱟ᱾ ᱥᱚᱧᱡᱚᱭ ᱦᱟᱸᱥᱫᱟ᱾ ᱛᱟᱯᱚᱨᱮ ᱨᱚᱧᱡᱤᱛ᱾ ᱟᱡ ᱵᱟ ᱧᱩᱛᱩᱢ ᱥᱚᱧᱡᱚᱭ ᱦᱟᱸᱥᱫᱟ᱾ ᱠᱟᱹᱱᱩ ᱦᱟᱸᱥᱫᱟ᱾ ᱨᱚᱧᱡᱤᱛ ᱪᱤᱞᱤ ᱠᱟᱱᱟᱭ? ᱠᱟᱹᱱᱩ ᱦᱟᱸᱥᱫᱟ᱾ ᱞᱟᱠᱲᱟ᱾ ᱨᱚᱧᱡᱤᱛ? ᱦᱮᱸ, ᱞᱟᱠᱲᱟ᱾ ᱨᱚᱧᱡᱤᱛ ᱞᱟᱠᱲᱟ᱾ ᱧᱩᱛᱩᱢ ᱪᱮᱫ ᱛᱟᱭ? ᱵᱟᱵᱟ᱾ ᱚᱸᱰᱮ ᱦᱟᱥᱯᱟᱛᱟᱞ ᱨᱮ ᱚᱠᱚᱭ ᱢᱮᱱᱟᱜ ᱠᱚᱣᱟ ᱡᱮ ᱩᱱᱠᱩ ᱥᱟᱞᱟᱜ ᱡᱳᱜᱟᱡᱳᱜᱽ? ᱟᱪᱪᱷᱟ, ᱦᱟᱥᱯᱟᱛᱟᱞ ᱨᱮ ᱡᱟᱦᱟᱸᱭ ᱢᱮᱱᱟᱜ ᱠᱚᱣᱟ ᱩᱱᱠᱩᱣᱟᱜ ᱱᱟᱢᱵᱟᱨ ᱢᱤᱫᱴᱟᱝ᱾ ᱱᱟᱢᱵᱟᱨ, ᱱᱟᱢᱵᱟᱨ ᱫᱮᱱ᱾ ᱱᱟᱢᱵᱟᱨ ᱚᱞ ᱢᱮ, ᱜᱟᱯᱟᱧ ᱪᱟᱞᱟᱜᱼᱟ᱾ ᱱᱟᱢᱵᱟᱨ ᱞᱟᱹᱭ ᱢᱮ᱾ ᱞᱟᱹᱭ ᱢᱮ, ᱦᱟᱥᱯᱟᱛᱟᱞ ᱨᱮᱱᱟᱜ᱾ ᱞᱟᱹᱭ ᱢᱮ, ᱞᱟᱹᱭ ᱢᱮ ᱱᱟᱢᱵᱟᱨ᱾ ᱦᱮᱸ, 8944 91 4045᱾ ᱟᱨ ᱢᱤᱫᱴᱟᱝ ᱞᱟᱹᱭ ᱯᱮ, ᱟᱨ ᱢᱤᱫᱴᱟᱝ ᱚᱞᱴᱟᱨᱱᱮᱴ᱾ ᱵᱟᱭ ᱪᱟᱱᱥ ᱡᱩᱫᱤ ᱵᱟᱝ ᱧᱟᱢᱚᱜᱼᱟ, ᱟᱨ ᱢᱤᱫᱴᱟᱝ᱾ ᱞᱟᱹᱭ ᱢᱮ᱾ ᱪᱷᱤᱛᱟᱹ ᱮᱢᱟᱣ ᱠᱚ ᱢᱮᱥᱮ᱾ ᱦᱮᱸ᱾ ᱦᱟᱯᱮ ᱢᱤᱫ ᱜᱷᱟᱹᱲᱤ᱾ ᱦᱮᱸ, 99᱾ ᱵᱤᱥᱱᱟᱛᱷ᱾ ᱦᱮᱸ, ᱢᱟ, ᱦᱮᱸ, ᱢᱟ, ᱞᱟᱹᱭ ᱢᱮ᱾ ᱦᱮᱸ᱾ ᱦᱮᱸ, 99᱾ 99 32 62 86 54᱾ ᱵᱤᱥᱱᱟᱛᱷ ᱢᱩᱨᱢᱩ᱾ ᱢᱟᱹᱭ ᱦᱟᱸᱜ ᱡᱟᱦᱟᱸᱭ ᱫᱚ ᱯᱷᱮᱥᱵᱩᱠ ᱨᱮ ᱮᱢ ᱞᱮᱫᱟ, ᱚᱠᱚᱭᱴᱟᱜ ᱱᱩᱭ? ᱦᱮᱸ, ᱟᱨ ᱯᱷᱤᱨ ᱢᱟᱱᱮ ᱤᱧ ᱛᱤᱱᱟᱹᱜ ᱤᱧ ᱨᱮᱠᱚᱨᱰ ᱵᱷᱤᱰᱤᱭᱳ ᱞᱮᱫᱟ, ᱯᱷᱤᱨ ᱢᱤᱫᱴᱮᱡ ᱢᱟᱱᱮ ᱯᱩᱞᱤᱥ ᱠᱟᱱᱟᱭ, ᱩᱱᱤ ᱡᱚᱠᱷᱚᱱ ᱤᱧ ᱢᱟᱴᱷ ᱨᱮᱧ ᱪᱟᱞᱟᱣ ᱞᱮᱱᱟ, ᱛᱚᱠᱷᱚᱱᱤᱧ ᱵᱷᱤᱰᱤᱭᱳᱭᱮ ᱛᱟᱦᱮᱱᱟ, ᱩᱱᱤ ᱢᱳᱵᱟᱭᱤᱞᱮ ᱨᱮᱡ ᱠᱤᱫᱤᱧᱟ ᱟᱨ ᱡᱚᱛᱚ ᱵᱷᱤᱰᱤᱭᱳᱭ ᱰᱤᱞᱤᱴ ᱪᱟᱵᱟ ᱠᱮᱫ ᱛᱤᱧᱟ᱾ ᱦᱟᱹᱱᱤ ᱛᱟᱦᱮᱸ ᱠᱟᱱᱟᱭ, ᱩᱱᱤ ᱪᱚᱥᱢᱟᱣ ᱠᱟᱱᱟᱭ ᱡᱮ, ᱩᱱᱤ ᱵᱷᱤᱰᱤᱭᱳ ᱡᱚᱠᱷᱚᱱᱤᱧ ᱵᱷᱤᱰᱤᱭᱳᱭᱮ ᱛᱟᱦᱮᱱᱟ, ᱛᱚᱠᱷᱚᱱ᱾ ᱚᱠᱚᱭᱴᱤᱡ, ᱚᱠᱚᱭᱴᱤᱡ? ᱱᱩᱭ, ᱱᱩᱭ᱾ ᱱᱩᱭ? ᱦᱮᱸ᱾ ᱟᱪᱪᱷᱟ, ᱛᱟᱦᱚᱞᱮ ᱢᱚᱴᱟᱢᱩᱴᱤ ᱱᱚᱰᱮᱱᱤᱡ ᱡᱟᱦᱟᱸᱭ ᱟᱭᱥᱤ ᱥᱟᱦᱮᱵᱟᱜ ᱵᱤᱯᱚᱠᱠᱷᱮ ᱱᱩᱠᱩ ᱢᱤᱫᱴᱟᱝ ᱚᱵᱷᱤᱡᱳᱜᱽ ᱠᱚ ᱠᱚᱨᱟᱣ ᱮᱫᱟ ᱡᱮ ᱪᱷᱚᱵᱤ ᱛᱩᱞᱟᱹᱣ ᱞᱮᱫᱟ ᱱᱩᱭ ᱢᱟᱹᱭ ᱦᱚᱞᱟ ᱜᱮ ᱯᱷᱮᱥᱵᱩᱠ ᱨᱮ ᱛᱟᱦᱮᱸ ᱠᱟᱱᱟ᱾ ᱮᱵᱚᱝ ᱱᱚᱣᱟ ᱯᱷᱮᱥᱵᱩᱠ ᱨᱮ ᱡᱟᱭ ᱤᱭᱟᱹ ᱞᱮᱫᱟ, ᱪᱷᱚᱵᱤ ᱛᱩᱞᱟᱹᱣ ᱞᱮᱫᱟ, ᱢᱳᱵᱟᱭᱤᱞ ᱠᱚ ᱨᱮᱡ ᱠᱮᱫᱮᱭᱟ ᱮᱵᱚᱝ ᱛᱟᱨ ᱥᱟᱛᱷᱮ ᱦᱩᱭᱩᱜ ᱠᱟᱱᱟ ᱪᱷᱚᱵᱤ ᱡᱷᱚᱛᱚᱭ ᱰᱤᱞᱤᱴ ᱠᱟᱫ ᱛᱟᱭᱟ᱾ ᱦᱮᱸ᱾ ᱟᱪᱪᱷᱟ, ᱟᱯᱮ ᱢᱤᱫᱴᱮᱡ ᱠᱟᱛᱷᱟ ᱞᱟᱹᱭ᱾ ᱴᱷᱮᱞᱟᱣ ᱵᱷᱤᱸᱫᱟᱹᱲ ᱞᱮᱫ ᱢᱮᱭᱟ? ᱴᱷᱮᱞᱟᱣ ᱫᱚ ᱵᱟᱭ ᱴᱷᱮᱞᱟᱣ ᱵᱷᱤᱸᱫᱟᱹᱲ ᱞᱮᱫᱤᱧᱟ, ᱞᱮᱠᱤᱱ ᱵᱷᱤᱰᱤᱭᱳ ᱚᱱᱟ ᱠᱚᱭ ᱰᱤᱞᱤᱴ ᱪᱟᱵᱟ ᱠᱮᱫ ᱛᱤᱧᱟᱹ᱾ ᱦᱮᱸ, ᱟᱨ ᱢᱳᱵᱟᱭᱤᱞ ᱵᱟᱭ ᱮᱢᱟᱹᱧ ᱠᱟᱱ ᱛᱟᱦᱮᱱᱚᱜᱼᱟᱭ᱾ ᱟᱪᱪᱷᱟ, ᱢᱳᱵᱟᱭᱤᱞ ᱵᱟᱭ ᱮᱢ ᱠᱟᱱ ᱛᱟᱦᱮᱱᱟ᱾ ᱟᱪᱪᱷᱟ, ᱦᱚᱞᱟ ᱜᱷᱚᱴᱚᱱᱟ ᱯᱚᱨ ᱠᱤᱪᱷᱩ ᱛᱷᱟᱱᱟ ᱨᱮ ᱮᱯᱷᱟᱭᱟᱨ ᱦᱩᱭ ᱠᱟᱱᱟ? ᱪᱮᱫᱟᱜ ᱵᱟᱝ ᱦᱩᱭ ᱠᱟᱱᱟ? ᱵᱟᱠᱚ ᱦᱟᱛᱟᱣ ᱠᱮᱫᱟ ᱠᱮᱥ ᱜᱮ ᱛᱚᱵᱮ᱾ ᱟᱯᱮᱭᱟᱜ ᱠᱮᱥ ᱚᱠᱚᱭ ᱜᱮ ᱵᱟᱠᱚ ᱦᱟᱛᱟᱣ ᱮᱫᱟ? ᱵᱟᱝ, ᱡᱩᱫᱤ ᱱᱤᱛᱚᱜ ᱵᱚᱱ ᱪᱟᱞᱟᱜ ᱠᱷᱟᱡ, ᱱᱤᱛᱚᱜ ᱡᱩᱫᱤ ᱵᱚᱱ ᱮᱯᱷᱟᱭᱟᱨ ᱵᱚᱱ ᱪᱟᱞᱟᱜ ᱠᱷᱟᱡ, ᱚᱠᱚᱭ ᱠᱚᱯᱮ ᱪᱟᱞᱟᱜᱼᱟ? ᱪᱟᱞᱟᱜ ᱟᱞᱮ, ᱟᱞᱮ ᱜᱮ᱾ ᱪᱟᱞᱟᱜ ᱟᱯᱮ ᱛᱚ? ᱟᱪᱪᱷᱟ, ᱛᱟᱦᱚᱞᱮ ᱟᱞᱮ ᱥᱟᱶ ᱪᱚᱞᱚ ᱤᱫᱤ ᱯᱮ᱾ ᱟᱫᱚ ᱢᱤᱫ ᱫᱷᱟᱣ ᱞᱮ ᱫᱟᱬᱟ ᱯᱩᱨᱟᱹᱣ ᱠᱟᱜ ᱞᱟᱹᱜᱤᱫ, ᱱᱚᱸᱰᱮ ᱠᱷᱚᱡ ᱚᱠᱚᱭ ᱠᱚᱵᱚᱱ ᱪᱟᱞᱟᱜᱼᱟ, ᱛᱷᱟᱱᱟ ᱨᱮᱵᱚᱱ ᱮᱯᱷᱟᱭᱟᱨ ᱦᱚᱴᱚ ᱠᱟᱜᱼᱟ᱾ আশ্চর্যজনক একটা অভিযোগ, যেটা হচ্ছে এই যে এত 12 জনের উপর গুলিবিদ্ধ হয়েছে, এত লোক ইনজুর্ড হয়েছে, এনারা বারে বারে দাবি করছেন যে থানাতে আমাদের কোনো রকমভাবে এফআইআর নেওয়া হয়নি এবং এই কেসটা এখনো পর্যন্ত কোনো এফআইআর হয়নি, এটাই আমরা এখন পর্যন্ত মোটামুটি এখানে বুঝতে পারছি। ধন্যবাদ। ᱛᱚ ᱥᱟᱱᱟᱢ ᱠᱚ ᱧᱮᱞ ᱠᱮᱫ ᱛᱟᱵᱚᱱᱟᱯᱮ, ᱱᱚᱣᱟ ᱜᱷᱚᱴᱚᱱᱟ ᱫᱚ ᱦᱩᱭᱩᱜ ᱠᱟᱱᱟ ᱪᱚᱯᱲᱟ ᱮᱞᱟᱠᱟ ᱵᱟ ᱪᱚᱯᱲᱟ ᱛᱷᱟᱱᱟ ᱨᱮᱱᱟᱜ ᱮᱞᱟᱠᱟ ᱨᱮᱱᱟᱜ ᱵᱷᱤᱰᱤᱭᱳ ᱠᱟᱱᱟ᱾ ᱛᱚ ᱚᱸᱰᱮ ᱫᱚ ᱡᱟᱦᱟᱸ ᱢᱮᱱᱟᱜ ᱟᱢᱵᱟᱲᱤ ᱟᱨ ᱵᱟ ᱞᱚᱫᱷᱟᱵᱟᱲᱤ ᱮᱞᱟᱠᱟ ᱨᱮᱱᱟᱜ ᱱᱚᱣᱟ ᱫᱚ ᱵᱷᱤᱰᱤᱭᱳ ᱠᱟᱱᱟ᱾ ᱛᱚ ᱚᱸᱰᱮ ᱫᱚ ᱱᱟᱦᱟᱜ ᱟᱹᱰᱤ ᱱᱚᱜᱼᱚ ᱱᱚᱝᱠᱟ ᱟᱹᱰᱤ ᱢᱟᱱᱮ ᱫᱟᱭᱟ ᱢᱟᱭᱟ ᱥᱟᱱᱛᱟᱲ ᱠᱚᱜᱮ ᱢᱩᱥᱞᱟᱹ ᱠᱚᱴᱷᱮᱱ ᱱᱟᱦᱟᱜ ᱠᱚ, ᱢᱩᱥᱞᱟᱹ ᱱᱟᱦᱟᱜ ᱥᱟᱱᱛᱟᱲ ᱠᱚᱠᱚ ᱱᱟᱦᱟᱪᱟᱨᱮᱫ ᱠᱚ ᱛᱟᱵᱚᱱᱟ᱾ ᱛᱚ ᱱᱚᱜᱼᱚ ᱱᱚᱣᱟ ᱤᱫᱤ ᱠᱟᱛᱮ ᱜᱮ ᱤᱧ ᱞᱟᱹᱭ ᱥᱚᱫᱚᱨᱮᱜ ᱟᱹᱧ, ᱡᱟᱦᱟᱸ ᱜᱮ ᱥᱟᱱᱛᱟᱲ ᱨᱮ ᱢᱮᱱᱟᱜ ᱠᱚ ᱛᱟᱵᱚᱱᱟ, ᱟᱵᱚ ᱥᱟᱶᱛᱟ ᱥᱩᱥᱟᱹᱨᱤᱭᱟᱹ ᱠᱚ ᱟᱨ ᱵᱟ ᱢᱟᱹᱡᱷᱤ ᱯᱟᱨᱜᱟᱱᱟ ᱠᱚ, ᱚᱸᱰᱮ ᱪᱟᱞᱟᱣ ᱠᱟᱛᱮ ᱚᱸᱰᱮᱱ ᱠᱚ ᱥᱟᱱᱛᱟᱲ ᱪᱮᱫ ᱞᱮᱠᱟᱨᱮ ᱟᱠᱚᱣᱟᱜ ᱚᱫᱷᱤᱠᱟᱨ ᱵᱚᱱ ᱮᱢᱟ ᱠᱚᱣᱟ, ᱱᱭᱟᱭ ᱵᱚᱱ ᱮᱢᱟ ᱠᱚᱣᱟ, ᱱᱚᱜᱼᱚ ᱱᱚᱣᱟ ᱜᱮ ᱤᱧ ᱟᱥᱚᱜ ᱠᱟᱱᱟ᱾ ᱛᱚ ᱛᱮᱦᱮᱧᱟᱜ ᱱᱚᱣᱟ ᱵᱷᱤᱰᱤᱭᱳ ᱫᱚ ᱡᱟᱹᱥᱛᱤ ᱫᱚ ᱵᱟᱹᱧ ᱢᱟᱨᱟᱝᱮᱜᱼᱟ, ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚ ᱡᱚᱦᱟᱨ᱾